ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱵᱞᱚᱜ ᱵᱷᱤᱰᱤᱭᱳ ᱵᱟᱝᱟ, ᱵᱞᱚᱜ ᱵᱷᱤᱰᱤᱭᱳ ᱜᱤᱛᱤᱡ ᱠᱷᱚᱱᱟᱜ ᱤᱧ ᱵᱮᱨᱮᱫ ᱮᱱᱟ, ᱤᱭᱩᱴᱩᱵᱽ ᱤᱧ ᱪᱟᱹᱞᱩ ᱠᱮᱜᱼᱟ᱾ ᱤᱭᱩᱴᱩᱵᱽ ᱨᱮ ᱢᱤᱫᱴᱟᱝ ᱵᱷᱤᱰᱤᱭᱳᱧ ᱧᱮᱞ ᱠᱮᱜᱼᱟ, ᱩᱱᱠᱤᱱ ᱫᱚ ᱵᱟᱨ ᱦᱚᱲ ᱵᱷᱤᱛᱨᱤ ᱨᱮᱜᱮ ᱱᱚᱝᱠᱟ ᱟᱹᱠᱤᱱ, ᱢᱤᱫ ᱦᱚᱲ ᱦᱟᱹᱱᱤ ᱦᱤᱝᱥᱟᱭ ᱠᱟᱱᱟ, ᱱᱩᱭ ᱦᱟᱹᱱᱤ ᱦᱤᱝᱥᱟᱭ ᱠᱟᱱᱟ, ᱟᱹᱠᱤᱱ ᱟᱹᱠᱤᱱ ᱵᱷᱤᱛᱨᱤ ᱨᱮᱜᱮ ᱦᱤᱯᱤᱥᱟᱹ ᱪᱟᱹᱞᱩ ᱟᱠᱟᱱᱟ᱾ ᱟᱹᱠᱷᱤᱨ ᱟᱵᱚ ᱢᱟᱹᱱᱢᱤ ᱵᱷᱤᱛᱨᱤ ᱨᱮᱜᱮ ᱱᱚᱝᱠᱟ ᱦᱩᱭᱩᱜ ᱠᱟᱱᱟ ᱪᱮᱫ ᱠᱷᱟᱹᱛᱤᱨ? ᱟᱵᱚ ᱢᱟᱱᱮ ᱧᱮᱞ ᱯᱮ ᱛᱟᱵᱚᱱ, ᱢᱤᱫᱴᱟᱝ ᱦᱚᱲ ᱟᱡᱟᱜ ᱡᱚᱱᱢᱚ ᱠᱷᱚᱱᱟᱜ ᱜᱩᱡᱩᱜ ᱫᱷᱟᱹᱵᱤᱡ ᱛᱮ ᱦᱚᱲ ᱜᱮ ᱫᱚᱨᱠᱟᱨ ᱦᱟᱨᱟᱭᱟ᱾ ᱟᱨ ᱩᱱᱤ ᱦᱚᱲ ᱜᱮ ᱩᱱᱤ ᱦᱚᱲᱮ ᱵᱟᱹᱭᱨᱤᱭᱟᱭᱟ, ᱦᱚᱲᱮ ᱦᱤᱝᱥᱟᱭᱟ, ᱦᱚᱲᱮ ᱨᱟᱹᱜᱤᱭᱟᱭᱟ᱾ ᱫᱟᱜ ᱫᱚ ᱡᱮᱛᱮ ᱫᱟᱞ ᱨᱮᱦᱚᱸ ᱫᱟᱜ ᱫᱚ ᱵᱟᱭ ᱵᱷᱮᱜᱟᱨᱚᱜᱼᱟ᱾ ᱛᱚ ᱚᱱᱠᱟ ᱜᱮ ᱟᱵᱚ ᱟᱵᱚ ᱵᱷᱤᱛᱨᱤ ᱨᱮ ᱦᱤᱸᱥᱟᱹ ᱥᱩᱭᱟᱹ ᱫᱚ ᱡᱚᱛᱚ ᱦᱚᱲ ᱴᱷᱮᱱ ᱜᱮ ᱢᱮᱱᱟᱜ ᱟᱹᱱᱤᱡ, ᱨᱟᱹᱜᱤ ᱨᱟᱯᱟᱜᱤ ᱦᱚᱸ ᱡᱚᱛᱚ ᱦᱚᱲ ᱴᱷᱮᱱ ᱜᱮ ᱢᱮᱱᱟᱜ ᱟᱹᱱᱤᱡ᱾ ᱛᱚ ᱚᱱᱟ ᱢᱟᱱᱮ ᱞᱚᱝ ᱴᱟᱭᱤᱢ ᱫᱷᱟᱹᱵᱤᱡ ᱵᱟᱵᱚᱱ ᱥᱟᱵ ᱫᱚᱦᱚ ᱠᱟᱜᱼᱟ᱾ ᱤᱧᱟᱹᱜ ᱟᱸᱥ ᱫᱚ ᱤᱧᱟᱹᱜ᱾ ᱛᱚ ᱜᱟᱛᱮ ᱠᱚ, ᱪᱚᱞᱚ ᱛᱮᱦᱮᱧᱟᱜ ᱵᱷᱤᱰᱤᱭᱳ ᱵᱚᱱ ᱥᱴᱟᱨᱴ ᱠᱟᱜ ᱞᱮᱜᱮ᱾ 15 ᱫᱤᱱ ᱜᱟᱱ ᱦᱩᱭᱱᱟ ᱯᱟᱞᱮᱱ ᱤᱧ ᱞᱟᱹᱰᱩ ᱜᱮ ᱵᱟᱹᱧ ᱡᱚᱢ ᱟᱠᱟᱫ᱾ ᱛᱚ ᱟᱹᱰᱤ ᱜᱟᱱ ᱡᱚᱢ ᱥᱟᱱᱟ ᱠᱤᱫᱤᱧᱟ, ᱚᱱᱟ ᱠᱷᱟᱹᱛᱤᱨ ᱛᱮ ᱟᱭᱳᱧ ᱵᱷᱮᱡᱟ ᱩᱛᱟᱹᱨ ᱠᱮᱫᱮᱭᱟ, ᱢᱮᱛᱟᱭ ᱠᱟᱹᱱᱟᱹᱧ ᱫᱚ ᱪᱟᱞᱟᱜ ᱢᱮ᱾ ᱟᱨ ᱦᱚᱯᱚᱱ ᱟᱭᱳ ᱛᱟᱹᱠᱤᱱ ᱱᱚᱰᱮ ᱢᱟᱠᱤᱱ ᱫᱚᱠᱟᱱᱮᱜᱼᱟ ᱥᱮ ᱴᱚᱞᱟ ᱨᱮᱢᱟ, ᱟᱨ ᱪᱟᱞᱟᱜ ᱢᱮ ᱟᱨ ᱟᱹᱜᱩ ᱩᱛᱟᱹᱨ ᱢᱮᱜᱮ, ᱟᱨ ᱡᱚᱢ ᱥᱟᱱᱟ ᱩᱛᱟᱹᱨ ᱠᱟᱹᱫᱤᱧ ᱜᱮ ᱟᱨᱤᱧ ᱡᱚᱢ ᱩᱛᱟᱹᱨ ᱜᱮᱭᱟ᱾ ᱱᱚᱜᱼᱚᱭ ᱛᱟᱨᱟᱧ ᱡᱚᱢ ᱟᱠᱟᱫ, ᱛᱟᱭᱚᱢ ᱴᱷᱤᱠᱟᱹ ᱠᱮᱜ ᱟᱹᱧ ᱦᱟᱯᱮ ᱱᱚᱣᱟ ᱨᱮᱱᱟᱜ ᱢᱤᱫᱴᱟᱝ ᱵᱷᱤᱰᱤᱭᱳᱭᱟᱹᱧ, ᱟᱨ ᱚᱱᱟ ᱠᱷᱟᱹᱛᱤᱨ ᱛᱮᱜᱮ ᱱᱤᱛᱚᱜ ᱱᱟᱦᱟᱜ ᱱᱚᱣᱟ ᱛᱟᱨᱟ ᱨᱮᱱᱟᱜ ᱫᱚ ᱱᱤᱛᱚᱜ ᱤᱧ ᱡᱚᱢ ᱢᱩᱪᱟᱹᱫ ᱠᱟᱜ ᱠᱟᱱᱟ᱾ ᱛᱚ ᱢᱟᱱᱮ ᱱᱩᱱᱟᱹᱜ ᱱᱚᱝᱠᱟ ᱡᱚᱢ ᱥᱟᱱᱟᱧ ᱠᱟᱱ ᱛᱟᱦᱮᱸᱫ, ᱱᱩᱱᱟᱹᱜ ᱱᱚᱝᱠᱟ ᱡᱚᱢ ᱥᱟᱱᱟᱧ ᱠᱟᱱ ᱛᱟᱦᱮᱸᱫ, ᱟᱹᱭᱩᱵ ᱟᱵᱟᱨ ᱛᱮ ᱡᱚᱢ ᱥᱟᱱᱟᱧ ᱠᱟᱱ ᱛᱟᱦᱮᱸᱫ᱾ ᱱᱚᱣᱟ ᱫᱚ ᱱᱤᱢ ᱟᱲᱟᱜ ᱠᱟᱱᱟ᱾ ᱱᱤᱢ ᱡᱚᱢ ᱫᱚ ᱟᱹᱰᱤ ᱱᱟᱯᱟᱭ ᱜᱮᱭᱟ᱾ ᱦᱮᱣᱮᱨ ᱜᱮᱥᱮ ᱵᱩᱡᱷᱟᱹᱜᱼᱟ, ᱠᱤᱱᱛᱩ ᱦᱚᱲᱢᱚ ᱞᱟᱹᱜᱤᱫ ᱫᱚ ᱟᱹᱰᱤ ᱱᱟᱯᱟᱭ ᱜᱮᱭᱟ᱾ ᱟᱭᱳ ᱦᱟᱞᱟᱝ ᱟᱹᱜᱩ ᱠᱟᱜ ᱱᱚᱜᱼᱚᱭ ᱢᱤᱫ ᱥᱟᱠᱟᱢ, ᱮ ᱵᱟᱭ, ᱢᱤᱫ ᱥᱟᱠᱟᱢ ᱱᱚᱜᱼᱚᱭ ᱱᱤᱡ ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱱᱚᱜᱼᱚ ᱱᱟ ᱠᱚ ᱢᱩᱪᱟᱹᱫ ᱡᱚᱢ ᱫᱚ ᱟᱹᱰᱤ ᱥᱤᱵᱤᱞ ᱜᱮᱭᱟ ᱵᱟ ᱥᱮ? ᱟᱹᱰᱤ ᱴᱮᱥᱴᱤ ᱜᱮ ᱵᱩᱡᱷᱟᱹᱜᱼᱟ ᱞᱟᱫ ᱫᱚ᱾ ᱞᱟᱫ ᱠᱟᱛᱮ ᱠᱚ ᱡᱚᱢ ᱢᱮ, ᱟᱹᱰᱤ ᱴᱮᱥᱴᱤ ᱫᱷᱟᱨᱟ ᱜᱮ ᱵᱩᱡᱷᱟᱹᱜᱼᱟ ᱚᱱᱟ ᱫᱚ᱾ ᱞᱟᱫ ᱟᱨ ᱨᱟᱯᱟᱜ, ᱚᱱᱟ ᱟᱹᱰᱤ ᱢᱚᱡᱽ ᱥᱤᱵᱤᱞᱟ᱾ ᱪᱤᱞᱤ ᱠᱚ ᱜᱮᱜᱮᱨ ᱠᱟᱱᱟ ᱫᱮᱭᱟ ᱠᱚᱨᱮ ᱫᱚ, ᱫᱚᱢᱮ ᱠᱚ ᱥᱤᱠᱲᱤᱡ ᱟᱠᱟᱱᱟ ᱵᱚᱭᱦᱟ ᱟᱞᱮ ᱥᱮᱫ ᱫᱚ᱾ ᱨᱟᱛᱨᱤ ᱨᱮᱢᱟ ᱢᱚᱥᱟᱨᱤ ᱴᱟᱸᱜᱟᱣ ᱛᱮᱜᱮ ᱱᱟᱦᱟᱜ ᱵᱚᱱ ᱜᱤᱛᱤᱡ ᱠᱟᱱᱟ᱾ ᱛᱚ ᱫᱤᱱᱚ ᱵᱮᱲᱟ ᱦᱚᱸ ᱡᱩᱫᱤ ᱜᱤᱛᱤᱡ ᱫᱩᱲᱩᱵ ᱟᱵᱚᱱ ᱢᱮᱱᱠᱷᱟᱱ ᱢᱚᱥᱟᱨᱤ ᱛᱚᱞ ᱠᱟᱛᱮ ᱮᱱᱟ ᱜᱮ ᱱᱚᱛᱮ ᱨᱮᱫᱚᱢ ᱫᱩᱲᱩᱵ ᱫᱟᱲᱮᱭᱟᱜᱼᱟ, ᱟᱨ ᱵᱟᱝᱠᱷᱟᱱ ᱫᱚ ᱢᱚᱴᱷᱮ ᱜᱮ ᱵᱟᱢ ᱫᱩᱲᱩᱵ ᱫᱟᱲᱮᱭᱟᱜᱼᱟ ᱱᱚᱛᱮ ᱨᱮ, ᱩᱱᱟᱹᱜ ᱯᱟᱣᱟᱨ ᱠᱚ ᱥᱤᱠᱲᱤᱡ ᱟᱠᱟᱱᱟ ᱱᱚᱛᱮ ᱨᱮᱫᱚ᱾ ᱡᱤᱨᱟᱹ ᱟᱨ ᱢᱟᱹᱨᱤᱪ, ᱨᱚᱥᱩᱱ, ᱚᱱᱟ ᱨᱤᱫᱟᱜ ᱢᱮ᱾ ᱟᱨ ᱧᱮᱞᱟᱢ, ᱚ ᱦᱚᱦᱚ ᱨᱮ, ᱱᱩᱱᱟᱹᱜ ᱢᱚᱡᱽ, ᱱᱩᱱᱟᱹᱜ ᱢᱚᱡᱽ, ᱢᱟᱱᱮ ᱟᱹᱰᱤ ᱟᱹᱨᱩᱵ ᱟᱠᱟᱫ ᱛᱟᱵᱚᱱᱟᱹᱧ ᱦᱳᱭ ᱪᱮ᱾ ᱟᱨ ᱱᱤᱛᱚᱜ ᱫᱚ ᱱᱟᱦᱟᱜ, ᱥᱚᱨᱤ, ᱵᱮᱸᱜᱟᱲ ᱜᱤᱧ ᱞᱟᱹᱭᱮᱜᱼᱟ᱾ ᱪᱮᱫ ᱭᱳ, ᱟᱹᱲᱩ ᱟᱨ ᱵᱷᱮᱱᱰᱤ᱾ ᱱᱚᱰᱮ ᱱᱟᱦᱟᱜ ᱱᱚᱜᱼᱚᱭ ᱱᱤᱧ ᱧᱮᱞ ᱯᱮ, ᱠᱟᱨᱞᱟ ᱯᱮᱭᱟᱧ ᱜᱚᱫ ᱞᱟᱜ ᱛᱟᱦᱮᱸᱫ, ᱚᱱᱟ ᱠᱚᱧ ᱢᱮᱥᱟ ᱟᱠᱟᱫ ᱜᱮ᱾ ᱤᱧ ᱫᱚ ᱟᱹᱰᱤ ᱚᱡᱚᱵ ᱚᱡᱚᱵᱤᱧ ᱜᱷᱟᱱᱴᱚ ᱫᱟᱲᱮᱭᱟᱜᱼᱟ᱾ ᱡᱟᱦᱟᱸ ᱞᱮᱠᱟᱛᱮ ᱩᱛᱩ ᱰᱷᱮᱨᱚᱜ ᱫᱚᱨᱠᱟᱨ᱾ ᱟᱨ ᱱᱚᱣᱟ ᱥᱚᱵᱽᱡᱤ ᱱᱤᱛᱚᱜ ᱫᱚ ᱱᱚᱣᱟ ᱫᱟᱜ ᱨᱮᱵᱚᱱ ᱛᱤᱠᱤᱭᱟ, ᱛᱤᱱᱟᱹᱜ ᱰᱷᱮᱨ ᱫᱟᱜ ᱨᱮᱵᱚᱱ ᱛᱤᱠᱤᱭᱮᱜᱼᱟ ᱱᱟᱦᱟᱜ ᱯᱩᱨᱟᱹ᱾ ᱟᱨ ᱦᱳᱭ, ᱱᱚᱜᱼᱚ ᱱᱚᱛᱮ ᱨᱮ ᱥᱮᱸᱜᱮᱞ ᱚᱱᱮ ᱡᱩᱞ ᱟᱠᱟᱫ ᱛᱟᱵᱚᱱᱤᱧ᱾ ᱟᱨ ᱱᱚᱛᱮ ᱨᱮ ᱥᱚᱵᱽᱡᱤ ᱠᱚ ᱱᱤᱛᱚᱜ ᱟᱹᱨᱩᱵ ᱯᱷᱩᱨᱪᱟᱹ ᱠᱟᱛᱮ ᱱᱟᱦᱟᱜ ᱠᱷᱟᱸᱡᱚ ᱠᱮᱫ ᱛᱟᱵᱚᱱ᱾ ᱱᱚᱣᱟ ᱱᱤᱛᱚᱜ ᱫᱚ ᱵᱟᱥᱯᱚᱭᱟᱵᱚᱱ ᱯᱩᱨᱟᱹ, ᱛᱤᱠᱤᱭᱟᱵᱚᱱ᱾ ᱵᱟᱵᱟᱭ ᱥᱮᱱ ᱟᱠᱟᱱᱟ, ᱥᱩᱱᱩᱢ ᱟᱹᱜᱩᱭᱟᱭ᱾ ᱟᱨ ᱟᱭ ᱤᱧ ᱞᱟᱹᱭᱮᱜᱼᱟ᱾ ᱱᱚᱸᱰᱮ ᱛᱟᱵᱚᱱ ᱱᱟᱦᱟᱜ ᱟᱭᱳ ᱢᱚᱥᱞᱟᱭ ᱨᱤᱫᱮᱜᱼᱟ᱾ ᱦᱳᱭ, ᱫᱟᱜ ᱱᱟᱦᱟᱜ ᱡᱚᱨᱚ ᱵᱟᱲᱟ ᱜᱚᱫᱮᱜᱼᱟ ᱱᱤᱛᱚᱜ ᱫᱚ᱾ ᱪᱚᱞᱚ, ᱱᱤᱛᱚᱜ ᱫᱚᱵᱚᱱ ᱪᱚᱸᱫᱟ ᱞᱮᱜᱮ᱾ ᱮᱭ, ᱢᱳᱵᱟᱭᱤᱞ ᱠᱚ ᱡᱟᱨᱠᱟᱜ ᱛᱤᱧᱟ᱾ ᱟᱹᱰᱤ ᱰᱷᱮᱨ ᱫᱟᱜ ᱨᱮ ᱛᱤᱠᱤᱭᱮᱫ ᱛᱟᱵᱚᱱᱟᱹᱧ ᱱᱟᱦᱟᱜ᱾ ᱢᱮᱫ ᱠᱷᱚᱱ ᱢᱮᱫ ᱫᱟᱜ ᱛᱤᱧ ᱡᱚᱨᱚᱜ ᱠᱟᱱᱟ᱾ ᱟᱨ ᱵᱤᱱᱟᱹ ᱪᱚᱥᱢᱟ ᱦᱚᱨᱚᱜ ᱠᱟᱛᱮ ᱫᱚ ᱱᱚᱜᱼᱚ ᱱᱚᱝᱠᱟ ᱧᱮᱧᱮᱞ ᱠᱟᱱᱟ ᱤᱧᱟᱹᱜ ᱢᱮᱫ ᱫᱚ ᱛᱤᱧ᱾ ᱟᱞᱮᱭᱟᱜ ᱢᱟᱡᱽᱲᱟ ᱯᱩᱨᱟᱹ ᱛᱮᱦᱮᱧ ᱧᱤᱫᱟᱹᱭ ᱫᱟᱜ ᱠᱮᱜᱼᱟ ᱫᱷᱚᱯᱚᱴ, ᱯᱩᱨᱟᱹ ᱯᱮᱨᱮᱡ ᱪᱟᱵᱟ ᱟᱠᱟᱱᱟ ᱪᱮᱲᱮᱢ ᱪᱮᱲᱮᱢ᱾ ᱱᱩᱠᱩ ᱡᱚᱸᱫᱟ ᱠᱚᱣᱟᱜ ᱚᱲᱟᱜ᱾